ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱨᱟᱥᱟ ᱥᱮ ᱨᱚᱥ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱨᱟᱥᱟ ᱥᱮ ᱨᱚᱥ ᱫᱚ ᱚᱠᱟ ᱠᱚ ᱢᱮᱛᱟᱜᱼᱟ? ᱥᱟᱱᱛᱟᱲᱤ ᱨᱚᱱᱚᱲ ᱞᱮᱠᱟᱛᱮ ᱡᱮᱞᱮᱧ ᱥᱟᱹᱦᱤᱡ ᱚᱞ ᱢᱮ᱾ ᱛᱮᱞᱟ, ᱚᱱᱚᱬᱦᱮ ᱯᱟᱲᱦᱟᱣ ᱥᱮ ᱥᱮᱨᱮᱧ ᱟᱸᱡᱚᱢ ᱨᱮ ᱟᱵᱚᱱᱟᱜ ᱢᱚᱱᱮᱨᱮ ᱢᱤᱫ ᱞᱮᱠᱟᱱ ᱟᱹᱱᱟᱹᱭᱠᱟᱹᱣ ᱦᱤᱡᱩᱜᱼᱟ᱾ ᱚᱱᱟ ᱟᱹᱱᱟᱹᱭᱠᱟᱹᱣ ᱜᱮ ᱨᱟᱥᱟ ᱠᱟᱱᱟ᱾ ᱟᱨ ᱡᱟᱦᱟᱸ ᱧᱟᱢ ᱠᱟᱛᱮ ᱚᱱᱟ ᱟᱹᱱᱟᱹᱭᱠᱟᱹᱣ ᱫᱚ ᱢᱚᱱᱮ ᱵᱷᱤᱛᱤᱨ ᱨᱮ ᱦᱮᱰᱮᱡᱚᱜᱼᱟ, ᱚᱱᱟ ᱫᱚ ᱵᱷᱟᱵᱽ ᱠᱟᱱᱟ᱾ ᱵᱷᱟᱵᱽ ᱞᱮᱠᱟ ᱛᱮᱜᱮ ᱨᱟᱥᱟ ᱫᱚ ᱦᱟᱹᱴᱤᱧᱚᱜᱼᱟ᱾ ᱡᱟᱦᱟᱸ ᱞᱮᱠᱟ ᱵᱷᱟᱵᱽ ᱛᱟᱦᱮᱱᱟ, ᱱᱩᱱᱟᱹᱜ ᱜᱮ ᱱᱟᱱᱟ ᱦᱩᱱᱟᱹᱨ ᱨᱟᱥᱟ ᱛᱮᱫ ᱪᱮᱲᱮᱢᱚᱜᱼᱟ᱾ ᱵᱷᱟᱵᱽ ᱫᱚ ᱯᱩᱱ ᱞᱮᱠᱟᱛᱮ ᱦᱟᱹᱴᱤᱧ ᱜᱟᱱᱚᱜᱼᱟ, ᱡᱮᱞᱮᱠᱟ ᱛᱷᱤᱛᱤ ᱵᱷᱟᱵᱽ, ᱴᱩᱰᱟᱹᱝᱚᱜ ᱵᱷᱟᱵᱽ, ᱵᱷᱟᱵᱽ ᱛᱟᱭᱚᱢ ᱵᱷᱟᱵᱽ ᱟᱨ ᱵᱷᱚᱲᱚᱠ ᱵᱷᱟᱵᱽ᱾ ᱯᱳᱭᱞᱳ ᱨᱮᱱᱟᱜ ᱛᱷᱤᱛᱤ ᱵᱷᱟᱵᱽ᱾ ᱛᱷᱤᱛᱤ ᱨᱮᱭᱟᱜ ᱢᱮᱱᱮᱛ ᱫᱚ ᱛᱷᱤᱨ ᱠᱟᱱᱟ᱾ ᱡᱟᱦᱟᱸ ᱵᱷᱟᱵᱽ ᱫᱚ ᱮᱦᱚᱵ ᱠᱷᱚᱱ ᱢᱩᱪᱟᱹᱫ ᱫᱷᱟᱹᱵᱤᱡ ᱨᱟᱥᱟ ᱛᱮ ᱯᱮᱨᱮᱡ ᱛᱟᱦᱮᱱᱟ, ᱚᱱᱟᱜᱮ ᱛᱷᱤᱛᱤ ᱵᱷᱟᱵᱽ ᱫᱚ᱾ ᱫᱚᱥᱟᱨᱟᱜ ᱫᱚ ᱴᱩᱰᱟᱹᱝᱚᱜ ᱵᱷᱟᱵᱽ᱾ ᱡᱟᱦᱟᱸ ᱵᱷᱟᱵᱽ ᱫᱚ ᱢᱤᱫ ᱜᱷᱟᱹᱲᱤᱡ ᱛᱮ ᱨᱟᱠᱟᱵᱚᱜᱼᱟ ᱟᱨ ᱚᱱᱠᱟᱜᱮ ᱪᱟᱵᱟ ᱜᱚᱫᱚᱜᱼᱟ, ᱚᱱᱟᱜᱮ ᱴᱩᱰᱟᱹᱝᱚᱜ ᱵᱷᱟᱵᱽ ᱫᱚ᱾ ᱱᱚᱣᱟ ᱜᱷᱟᱹᱲᱤᱡ ᱨᱮᱱᱟᱜ ᱵᱷᱟᱵᱽ ᱦᱚᱸ ᱨᱟᱥᱟ ᱨᱮ ᱟᱹᱰᱤ ᱜᱟᱱ ᱜᱚᱲᱚᱭ ᱮᱢᱚᱜᱼᱟ᱾ ᱯᱮ ᱨᱮᱫᱚ ᱵᱷᱟᱵᱽ ᱛᱟᱭᱚᱢ ᱵᱷᱟᱵᱽ᱾ ᱡᱟᱦᱟᱸ ᱵᱷᱟᱵᱽ ᱧᱟᱢ ᱠᱟᱛᱮ ᱢᱚᱱᱮᱨᱮ ᱢᱤᱫ ᱞᱮᱠᱟᱱ ᱩᱭᱦᱟᱹᱨᱮ ᱯᱷᱚᱴᱮᱞ ᱦᱚᱪᱚᱭᱟ, ᱚᱱᱟ ᱩᱭᱦᱟᱹᱨ ᱛᱮᱫ ᱫᱚ ᱵᱷᱟᱵᱽ ᱛᱟᱭᱚᱢ ᱵᱷᱟᱵᱽ ᱠᱟᱱᱟ᱾ ᱵᱷᱟᱵᱽ ᱛᱟᱭᱚᱢ ᱵᱷᱟᱵᱽ ᱫᱚ ᱯᱮ ᱞᱮᱠᱟᱱ, ᱥᱟᱹᱨᱤ ᱮᱲᱮ ᱛᱮᱭᱟᱜ, ᱦᱚᱲᱢᱚ ᱛᱮᱭᱟᱜ ᱟᱨ ᱢᱚᱱᱮ ᱵᱷᱤᱛᱤᱨ ᱛᱮᱭᱟᱜ ᱦᱩᱭᱩᱜᱼᱟ᱾ ᱡᱮᱞᱮᱠᱟ, ᱡᱟᱦᱟᱸᱭ ᱢᱤᱫ ᱦᱚᱲ ᱡᱟᱦᱟᱱ ᱠᱟᱛᱷᱟ ᱟᱸᱡᱚᱢ ᱠᱟᱛᱮ ᱨᱟᱹᱜᱤᱭ ᱵᱩᱡᱷᱟᱹᱣ ᱞᱮᱠᱷᱟᱱ, ᱚᱱᱟ ᱫᱚ ᱪᱮᱫ ᱞᱮᱠᱟᱱ ᱚᱱᱟᱭ ᱩᱭᱦᱟᱹᱨᱟ, ᱥᱟᱹᱨᱤ ᱥᱮ ᱮᱲᱮᱭᱟᱜ ᱚᱱᱟᱭ ᱩᱭᱦᱟᱹᱨᱟ᱾ ᱦᱚᱲᱢᱚ ᱛᱮᱭᱟᱜ ᱫᱚ ᱛᱤ ᱵᱟᱝᱠᱷᱟᱱ ᱦᱚᱲᱢᱚ ᱛᱟᱭ ᱛᱷᱟᱨᱛᱷᱟᱨᱟᱜᱼᱟ, ᱟᱨ ᱢᱚᱱᱮ ᱛᱮᱭᱟᱜ ᱫᱚ ᱦᱚᱲᱢᱚ ᱨᱮ ᱚᱱᱟ ᱦᱚᱛᱮᱡ ᱛᱮ ᱪᱮᱫ ᱦᱩᱭᱩᱜᱼᱟ ᱚᱱᱟᱭ ᱩᱭᱦᱟᱹᱨᱟ᱾ ᱯᱩᱱ ᱨᱮᱫᱚ ᱵᱷᱚᱲᱚᱠ ᱵᱷᱟᱵᱽ᱾ ᱡᱟᱦᱟᱸ ᱵᱷᱟᱵᱽ ᱫᱚ ᱠᱷᱟᱥ ᱞᱮᱠᱟᱛᱮ ᱢᱤᱫ ᱟᱥᱟᱭ ᱥᱚᱫᱚᱨᱟ, ᱚᱱᱟᱜᱮ ᱵᱷᱚᱲᱚᱠ ᱵᱷᱟᱵᱽ ᱫᱚ ᱠᱟᱱᱟ᱾ ᱵᱷᱚᱲᱚᱠ ᱵᱷᱟᱵᱽ ᱫᱚ ᱟᱨᱦᱚᱸ ᱵᱟᱨ ᱞᱮᱠᱟᱱᱟ᱾ ᱫᱚᱲᱚᱢ ᱟᱱᱟ ᱵᱷᱚᱲᱚᱠ ᱟᱨ ᱩᱥᱠᱟᱹᱣ ᱟᱱᱟ ᱵᱷᱚᱲᱚᱠ᱾ ᱯᱳᱭᱞᱳ ᱨᱮᱱᱟᱜ ᱫᱚᱲᱚᱢ ᱟᱱᱟ ᱵᱷᱚᱲᱚᱠ᱾ ᱡᱟᱦᱟᱸ ᱜᱮ ᱵᱷᱚᱲᱚᱠ ᱡᱟᱱᱟᱢᱚᱜ ᱠᱟᱱᱟ, ᱚᱱᱟ ᱜᱮ ᱵᱷᱚᱲᱚᱠ ᱨᱚᱲ ᱫᱚ ᱠᱟᱱᱟ᱾ ᱨᱟᱡᱟ ᱫᱚ ᱨᱟᱱᱤᱭᱟᱜ ᱠᱟᱛᱷᱟ ᱟᱸᱡᱚᱢ ᱠᱟᱛᱮ ᱵᱟᱹᱲᱤᱡ ᱮ ᱨᱟᱹᱜᱤᱭᱮᱱᱟ᱾ ᱱᱚᱣᱟ ᱮᱛ ᱨᱟᱡᱟ ᱫᱚ ᱨᱟᱱᱤ ᱴᱷᱮᱱ ᱠᱷᱚᱱ ᱚᱠᱟ ᱵᱷᱟᱵᱽ ᱛᱮ ᱧᱟᱢ ᱠᱮᱫᱼᱟ, ᱚᱱᱟ ᱜᱮ ᱫᱚᱲᱚᱢ ᱟᱱᱟ ᱵᱷᱚᱲᱚᱠ ᱠᱟᱱᱟ᱾ ᱫᱚᱥᱟᱨᱟᱜ ᱫᱚ ᱩᱥᱠᱟᱹᱣ ᱟᱱᱟ ᱵᱷᱚᱲᱚᱠ᱾ ᱡᱟᱦᱟᱸ ᱦᱚᱛᱮᱡ ᱛᱮ ᱫᱚᱲᱚᱢ ᱵᱷᱟᱵᱽ ᱫᱚ ᱫᱚᱲᱚᱢ ᱟᱱᱟᱜ ᱵᱷᱟᱵᱽ ᱛᱮᱫ ᱩᱥᱠᱟᱹᱣ ᱮ ᱧᱟᱢᱟ, ᱚᱱᱟ ᱜᱮ ᱩᱥᱠᱟᱹᱣ ᱟᱱᱟ ᱵᱷᱚᱲᱚᱠ ᱫᱚ᱾ ᱡᱮᱞᱮᱠᱟ, ᱨᱟᱡᱟ ᱫᱚ ᱨᱟᱱᱤᱭᱟᱜ ᱢᱤᱞᱩᱝ ᱢᱮᱫᱦᱟ ᱧᱮᱞᱛᱮ ᱟᱹᱰᱤ ᱜᱮ ᱫᱩᱠ ᱮᱱᱟ᱾ ᱱᱚᱰᱮ ᱫᱚ ᱨᱟᱱᱤᱭᱟᱜ ᱢᱤᱞᱩᱝ ᱢᱮᱫᱦᱟ ᱨᱮ ᱨᱟᱡᱟ ᱫᱚ ᱟᱡᱟᱜ ᱵᱷᱟᱵᱽ ᱨᱮ ᱩᱥᱠᱟᱹᱣ ᱮ ᱧᱟᱢ ᱟᱠᱟᱫᱼᱟ᱾ ᱢᱮᱱᱮᱠ ᱨᱟᱡᱟ ᱫᱚ ᱨᱟᱱᱤᱭᱟᱜ ᱠᱟᱛᱷᱟ ᱟᱸᱡᱚᱢ ᱛᱮᱫᱚᱭ ᱨᱟᱹᱜᱤᱭᱮᱱᱟ ᱟᱨ ᱢᱤᱞᱩᱝ ᱢᱮᱫᱦᱟ ᱫᱚ ᱚᱱᱟ ᱜᱮᱭ ᱩᱥᱠᱟᱹᱣ ᱮᱫᱟ᱾ ᱱᱤᱛ ᱫᱚ ᱨᱟᱥᱟ ᱤᱫᱤ ᱠᱟᱛᱮ ᱜᱮᱵᱚᱱ ᱛᱷᱩᱛᱤ ᱞᱮᱜᱮ᱾ ᱨᱟᱥᱟ ᱫᱚ 10 ᱞᱮᱠᱟᱱᱟ᱾ ᱢᱤᱫ ᱫᱚ ᱫᱩᱞᱟᱹᱲ ᱨᱟᱥᱟ, ᱵᱟᱨ ᱫᱚ ᱞᱟᱸᱫᱟ ᱨᱟᱥᱟ, ᱯᱮ ᱫᱚ ᱦᱟᱦᱟᱲᱟᱜ ᱨᱟᱥᱟ, ᱯᱩᱱ ᱨᱮᱫᱚ ᱵᱤᱨ ᱵᱟᱱᱴᱟ ᱨᱟᱥᱟ, ᱨᱟᱹᱜᱤ ᱨᱟᱥᱟ, ᱵᱚᱛᱚᱨ ᱨᱟᱥᱟ, ᱜᱩᱱᱟᱹᱱ ᱨᱟᱥᱟ, ᱦᱤᱨᱠᱷᱟᱹ ᱨᱟᱥᱟ, ᱫᱩᱠ ᱨᱟᱥᱟ, ᱜᱩᱱ ᱢᱟᱱᱟᱱ ᱨᱟᱥᱟ᱾ ᱯᱳᱭᱞᱳ ᱨᱮᱱᱟᱜ ᱫᱩᱞᱟᱹᱲ ᱨᱟᱥᱟ, ᱡᱟᱦᱟᱸ ᱨᱟᱥᱟ ᱛᱮᱫᱚ ᱜᱟᱛᱮ ᱪᱮᱛᱟᱱ, ᱦᱚᱯᱚᱱ ᱪᱮᱛᱟᱱ, ᱛᱤᱨᱤ ᱪᱮᱛᱟᱱ, ᱫᱤᱥᱚᱢ ᱪᱮᱛᱟᱱ, ᱥᱚᱢᱟᱡᱽ ᱯᱟᱹᱨᱥᱤ ᱪᱮᱛᱟᱱ ᱫᱩᱞᱟᱹᱲ ᱥᱤᱨᱡᱟᱹᱜᱼᱟ, ᱚᱱᱟᱜᱮ ᱫᱩᱞᱟᱹᱲ ᱨᱟᱥᱟ ᱫᱚᱵᱚᱱ ᱢᱮᱛᱟᱜᱼᱟ᱾ ᱡᱮᱞᱮᱠᱟ, ᱦᱩᱰᱤᱧ ᱦᱩᱰᱤᱧ ᱨᱮᱢ ᱧᱮᱞ ᱠᱤᱫᱤᱧ, ᱯᱩᱛᱞᱤ ᱵᱟᱸᱫᱮ ᱨᱮᱢ ᱟᱹᱜᱩ ᱠᱤᱫᱤᱧ, ᱟᱢ ᱫᱚᱨᱮ ᱡᱩᱨᱤ ᱡᱚ ᱵᱤᱞᱤᱢ ᱠᱷᱚᱡᱚᱜ ᱠᱟᱱ, ᱵᱟᱦᱟ ᱞᱮᱱ ᱨᱮᱥᱮ ᱡᱩᱨᱤ ᱡᱚ ᱫᱚ ᱥᱟᱵᱚᱜ᱾ ᱱᱚᱰᱮ ᱫᱚ ᱛᱤᱨᱤ ᱯᱩᱨᱩᱥ ᱫᱩᱞᱟᱹᱲ ᱨᱟᱥᱟ ᱞᱟᱹᱭ ᱟᱠᱟᱱᱟ᱾ ᱚᱱᱠᱟᱜᱮ ᱫᱤᱥᱚᱢ ᱫᱩᱞᱟᱹᱲ, ᱦᱚᱯᱚᱱ ᱥᱟᱞᱟᱜ ᱫᱩᱞᱟᱹᱲ, ᱜᱟᱛᱮ ᱫᱩᱞᱟᱹᱲ ᱟᱛᱮ ᱦᱚᱸ ᱟᱭᱢᱟ ᱨᱟᱥᱟ ᱢᱮᱱᱟᱜᱼᱟ᱾ ᱟᱨ ᱚᱱᱠᱟᱱ ᱨᱟᱥᱟ ᱜᱮ ᱫᱩᱞᱟᱹᱲ ᱨᱟᱥᱟ ᱫᱚᱠᱚ ᱢᱮᱛᱟᱜᱼᱟ᱾ ᱫᱚᱥᱟᱨᱟᱜ ᱫᱚ ᱞᱟᱸᱫᱟ ᱨᱟᱥᱟ᱾ ᱱᱚᱝᱠᱟᱱ ᱵᱷᱟᱵᱽ ᱨᱮᱭᱟᱜ ᱨᱟᱥᱟ ᱨᱮᱫᱚ ᱞᱟᱸᱫᱟ ᱜᱮ ᱥᱤᱨᱡᱟᱹᱜᱼᱟ᱾ ᱡᱮᱞᱮᱠᱟ, ᱯᱷᱟᱱᱱᱟ ᱟᱹᱛᱩ ᱠᱚᱲᱟ ᱫᱚ ᱡᱷᱚᱛᱚ ᱠᱚᱲᱟ ᱜᱮᱠᱚ ᱜᱮᱰᱟ ᱜᱮᱭᱟ᱾ ᱵᱟᱲᱜᱮ ᱞᱟᱛᱟᱨ ᱨᱮ ᱨᱮᱴᱷᱮ ᱵᱮᱸᱜᱟᱲ, ᱠᱚᱭᱚᱜ ᱟᱠᱚ ᱪᱩᱸᱰᱩᱜ ᱟᱠᱚ ᱵᱟᱠᱚ ᱛᱤᱭᱳᱜ᱾ ᱱᱚᱰᱮ ᱫᱚ ᱵᱟᱹᱨᱭᱟᱹᱛ ᱠᱚᱲᱟ ᱠᱚ ᱱᱚᱝᱠᱟ ᱫᱷᱩᱥᱟᱹᱣ ᱦᱩᱭ ᱟᱠᱟᱱᱟ ᱡᱮ ᱞᱟᱸᱫᱟ ᱞᱮᱠᱟᱱ ᱨᱟᱥᱟ ᱜᱮ ᱥᱤᱨᱡᱟᱹᱣᱚᱜ ᱠᱟᱱᱟ᱾ ᱚᱱᱟᱛᱮ ᱱᱚᱣᱟ ᱫᱚ ᱞᱟᱸᱫᱟ ᱨᱟᱥᱟ᱾ ᱯᱮ ᱨᱮᱫᱚ ᱦᱟᱦᱟᱲᱟᱜ ᱨᱟᱥᱟ᱾ ᱡᱟᱦᱟᱸ ᱨᱟᱥᱟ ᱛᱮᱫᱚ ᱢᱚᱱ ᱚᱱᱛᱚᱨ ᱨᱮ ᱦᱟᱦᱟᱲᱟᱜ ᱵᱩᱡᱷᱟᱹᱣ ᱛᱮ ᱦᱚᱲᱢᱚ ᱨᱮ ᱵᱷᱮᱜᱟᱨ ᱵᱷᱮᱜᱟᱨ ᱵᱷᱟᱵᱽ ᱴᱩᱸᱰᱟᱹᱝᱚᱜᱼᱟ, ᱚᱱᱟᱜᱮ ᱦᱟᱦᱟᱲᱟᱜ ᱨᱟᱥᱟ ᱫᱚ᱾ ᱡᱮᱞᱮᱠᱟ, ᱠᱩᱞᱦᱤ ᱠᱩᱞᱦᱤ ᱛᱤᱧ ᱪᱟᱞᱟᱜ ᱫᱚ, ᱵᱷᱤᱛ ᱡᱷᱤᱨᱚ ᱡᱷᱚᱨᱚ ᱠᱩᱲᱤ ᱯᱤᱸᱰᱟᱹ ᱞᱮᱧ ᱵᱚᱧ, ᱵᱷᱟᱞᱟ ᱨᱮ ᱢᱤᱥᱨᱤ ᱵᱷᱟᱞᱟ ᱨᱮ ᱵᱟᱰᱚᱦᱤ, ᱵᱷᱤᱛ ᱯᱤᱸᱰᱟᱹ ᱨᱮᱜᱮ ᱫᱟᱨᱮᱢ ᱨᱟᱠᱟᱵ᱾ ᱱᱚᱰᱮ ᱵᱷᱤᱛ ᱯᱤᱸᱰᱟᱹ ᱨᱮᱱᱟᱜ ᱜᱚᱲᱦᱚᱱ ᱟᱨ ᱯᱚᱛᱟᱣ ᱧᱮᱞ ᱠᱟᱛᱮ ᱧᱮᱧᱮᱞᱤᱭᱟᱹ ᱠᱚᱣᱟᱜ ᱦᱟᱦᱟᱲᱟᱜ ᱵᱷᱟᱵᱽ ᱨᱟᱠᱟᱵ ᱟᱠᱟᱱᱟ, ᱚᱱᱟᱛᱮ ᱱᱚᱣᱟ ᱫᱚ ᱦᱟᱦᱟᱲᱟᱜ ᱨᱟᱥᱟ ᱠᱟᱱᱟ᱾ ᱯᱩᱱ ᱨᱮᱫᱚ ᱵᱤᱨ ᱵᱟᱱᱴᱟ ᱨᱟᱥᱟ᱾ ᱱᱚᱣᱟ ᱞᱮᱠᱟᱱ ᱛᱷᱤᱛᱤ ᱵᱷᱟᱵᱽ ᱛᱮ ᱫᱤᱥᱚᱢ ᱥᱟᱶᱛᱟ ᱵᱟᱝᱠᱷᱟᱱ ᱟᱯᱱᱟᱨ ᱨᱤᱱ ᱵᱟᱹᱭᱨᱤ ᱪᱮᱛᱟᱱ ᱦᱟᱹᱛᱭᱟᱹᱨ ᱦᱟᱵᱟᱜ ᱨᱮᱱᱟᱜ ᱩᱥᱠᱩᱨ ᱧᱟᱢᱚᱜᱼᱟ᱾ ᱡᱮᱞᱮᱠᱟ, ᱪᱮᱫᱟᱜ ᱫᱚᱨᱮ ᱥᱤᱫᱩ ᱢᱟᱭᱟᱢ ᱛᱮᱫᱚᱢ ᱩᱢᱮᱱ, ᱪᱮᱫᱟᱜ ᱫᱚᱨᱮ ᱠᱟᱹᱱᱦᱩ ᱦᱩᱞ ᱦᱩᱞᱮᱢ ᱢᱮᱢᱮᱱ᱾ ᱫᱮᱥ ᱵᱟᱹᱭᱨᱤ ᱠᱚ ᱞᱟᱹᱜᱤᱫ ᱢᱟᱭᱟᱢ ᱛᱮᱫᱚᱧ ᱩᱢᱮᱱ, ᱵᱮᱯᱟᱨᱤᱭᱟᱹ ᱠᱩᱢᱵᱽᱲᱩ ᱦᱟᱭᱨᱮ ᱫᱤᱥᱚᱢ ᱠᱚ ᱦᱤᱨᱤ᱾ ᱱᱚᱰᱮ ᱥᱮᱨᱮᱧ ᱥᱮ ᱚᱱᱚᱬᱦᱮ ᱨᱮᱫᱚ ᱫᱤᱥᱚᱢ ᱞᱟᱹᱜᱤᱫ ᱥᱮ ᱫᱮᱥ ᱵᱟᱹᱭᱨᱤ ᱠᱚ ᱞᱟᱹᱜᱤᱫ ᱞᱟᱹᱲᱦᱟᱹᱭ ᱠᱟᱛᱷᱟ ᱜᱮ ᱞᱟᱹᱭ ᱟᱠᱟᱱᱟ᱾ ᱚᱱᱟᱛᱮ ᱱᱚᱝᱠᱟᱱ ᱨᱟᱥᱟ ᱫᱚ ᱵᱤᱨ ᱵᱟᱱᱴᱟ ᱨᱟᱥᱟ ᱠᱟᱱᱟ᱾ ᱢᱚᱬᱮ ᱨᱮᱫᱚ ᱨᱟᱹᱜᱤ ᱨᱟᱥᱟ᱾ ᱱᱚᱣᱟ ᱨᱟᱥᱟ ᱛᱮᱫᱚ ᱨᱟᱹᱜᱤ ᱜᱮ ᱥᱤᱨᱡᱟᱹᱜᱼᱟ ᱟᱨ ᱛᱷᱤᱛᱤ ᱵᱷᱟᱵᱽ ᱫᱚ ᱨᱟᱹᱜᱤ ᱨᱟᱥᱟ ᱛᱮ ᱩᱥᱠᱩᱨ ᱮ ᱧᱟᱢᱟ᱾ ᱱᱚᱣᱟ ᱨᱮᱫᱚ ᱨᱟᱹᱜᱤ ᱛᱮ ᱦᱤᱥᱠᱟᱹ ᱯᱷᱚᱴᱮᱞᱚᱜᱼᱟ᱾ ᱡᱮᱞᱮᱠᱟ, ᱞᱟᱹᱴᱤᱡ ᱞᱟᱹᱴᱤᱡ ᱢᱩᱱᱜᱟᱹ ᱞᱟᱹᱴᱷᱤ, ᱰᱷᱩᱭ ᱰᱷᱩᱭᱮᱢ ᱫᱟᱹᱞᱤᱧ ᱠᱟᱱ᱾ ᱰᱷᱩᱭ ᱰᱷᱩᱭ ᱵᱩᱜᱤᱢ ᱫᱟᱞᱤᱧ ᱠᱟᱱ, ᱠᱩᱰᱟᱹᱢ ᱨᱮᱜᱮᱧ ᱩᱠᱩ ᱟᱠᱟᱱ, ᱜᱚᱴᱟ ᱴᱟᱺᱰᱤᱢ ᱯᱟᱸᱡᱟᱦᱤᱧ ᱠᱟᱱ, ᱜᱚᱴᱟ ᱴᱟᱺᱰᱤ ᱵᱩᱜᱤᱢ ᱯᱟᱸᱡᱟᱦᱤᱧ ᱠᱟᱱ᱾ ᱱᱚᱰᱮ ᱫᱚ ᱨᱟᱹᱜᱤ ᱛᱮᱫ ᱮ ᱥᱚᱫᱚᱨ ᱟᱠᱟᱫ ᱛᱮ ᱨᱟᱹᱜᱤ ᱨᱟᱥᱟ ᱥᱤᱨᱡᱟᱹᱣ ᱟᱠᱟᱱᱟ᱾ ᱛᱩᱨᱩᱭ ᱨᱮᱫᱚ ᱵᱚᱛᱚᱨ ᱨᱟᱥᱟ᱾ ᱱᱚᱣᱟ ᱫᱚ ᱱᱚᱝᱠᱟᱱ ᱨᱟᱥᱟ ᱠᱟᱱᱟ ᱡᱟᱦᱟᱸ ᱛᱮᱫᱚ ᱛᱷᱤᱛᱤ ᱵᱷᱟᱵᱽ ᱛᱮᱫ ᱨᱮ ᱵᱚᱛᱚᱨᱮ ᱩᱥᱠᱟᱹᱣ ᱦᱚᱪᱚᱭᱟ᱾ ᱚᱱᱠᱟᱱᱟᱜ ᱜᱮ ᱵᱚᱛᱚᱨ ᱥᱮ ᱵᱷᱟᱵᱽᱱᱟ ᱨᱟᱥᱟ ᱠᱟᱱᱟ᱾ ᱡᱮᱞᱮᱠᱟ, ᱵᱤᱫᱟᱹ ᱫᱚ ᱵᱤᱫᱟᱹ ᱞᱮᱯᱮ ᱵᱤᱦᱟᱹᱭ, ᱟᱞᱚ ᱥᱚᱠᱟᱞ ᱨᱮ ᱵᱤᱫᱟᱹ ᱞᱮᱯᱮ᱾ ᱥᱩᱲᱩᱠᱩᱡ ᱵᱤᱨ ᱵᱤᱦᱟᱹᱭ ᱵᱟᱜᱟ ᱦᱤᱜᱮ, ᱟᱞᱚ ᱥᱚᱠᱟᱞ ᱨᱮᱯᱮ ᱯᱟᱨᱚᱢ ᱪᱟᱞᱟᱜ᱾ ᱱᱚᱰᱮ ᱫᱚ ᱥᱩᱲᱩᱠᱩᱡ ᱵᱤᱨ ᱫᱚ ᱵᱟᱜᱟ ᱦᱤᱜᱮ ᱛᱮ ᱟᱞᱚ ᱥᱚᱠᱟᱞ ᱢᱮᱱᱫᱚ ᱢᱟᱨᱥᱟᱞ ᱨᱮᱜᱮ ᱵᱟᱞᱟ ᱠᱚ ᱵᱤᱫᱟᱹᱭ ᱫᱚᱠᱚ ᱢᱮᱛᱟ ᱠᱚ ᱠᱟᱱᱟ᱾ ᱱᱚᱰᱮ ᱫᱚ ᱛᱟᱹᱨᱩᱵ ᱵᱟᱱᱟ ᱨᱮᱭᱟᱜ ᱵᱷᱟᱵᱽᱱᱟ ᱵᱚᱛᱚᱨ ᱜᱮ ᱥᱚᱫᱚᱨ ᱟᱠᱟᱱᱟ, ᱚᱱᱟᱛᱮ ᱵᱚᱛᱚᱨ ᱥᱮ ᱵᱷᱟᱵᱽᱱᱟ ᱨᱟᱥᱟ ᱠᱟᱱᱟ᱾ ᱮᱭᱟᱭ ᱨᱮᱫᱚ ᱜᱩᱢᱟᱹᱱ ᱨᱟᱥᱟ᱾ ᱚᱱᱚᱬᱦᱮ ᱥᱮ ᱥᱮᱨᱮᱧ ᱨᱮ ᱡᱟᱦᱟᱸ ᱞᱮᱠᱟᱱ ᱨᱟᱥᱟ ᱧᱟᱢᱚᱜ ᱞᱮᱱᱠᱷᱟᱱ ᱢᱚᱱᱮ ᱨᱮᱱᱟᱜ ᱛᱷᱤᱛᱤ ᱵᱷᱟᱵᱽ ᱫᱚ ᱩᱭᱦᱟᱹᱨ ᱫᱚᱨᱭᱟ ᱨᱮ ᱰᱩᱵᱩᱡ ᱜᱚᱫᱚᱜᱼᱟ ᱟᱨ ᱛᱷᱤᱨ ᱜᱮ ᱛᱟᱦᱮᱱᱟ, ᱚᱱᱠᱟᱱ ᱨᱟᱥᱟ ᱜᱮ ᱜᱩᱢᱟᱹᱱ ᱨᱟᱥᱟ ᱫᱚ ᱠᱟᱱᱟ᱾ ᱡᱮᱞᱮᱠᱟ, ᱦᱮᱸᱥᱟᱜ ᱥᱟᱠᱟᱢ ᱫᱚᱨᱮ ᱪᱩᱯᱤᱭᱟᱱᱟ, ᱵᱟᱲᱮ ᱥᱟᱠᱟᱢ ᱫᱚ ᱥᱚᱢᱟᱱ ᱜᱮᱭᱟ, ᱢᱚᱦᱚᱞ ᱠᱷᱚᱱ ᱫᱚ ᱫᱷᱟᱹᱱᱤ ᱟᱞᱚ ᱥᱮᱢ ᱚᱰᱚᱜᱚᱜ, ᱥᱟᱱᱟᱢ ᱫᱤᱥᱚᱢ ᱫᱷᱟᱹᱱᱤ ᱥᱚᱢᱟᱱ ᱜᱮᱭᱟ᱾ ᱱᱚᱰᱮ ᱦᱮᱸᱥᱟᱜ ᱥᱟᱠᱟᱢ ᱟᱨ ᱵᱟᱲᱮ ᱥᱟᱠᱟᱢ ᱨᱮᱭᱟᱜ ᱢᱩᱴᱷᱟᱹᱱ ᱡᱩᱫᱟᱹ ᱜᱮᱭᱟ, ᱚᱱᱟ ᱠᱤᱱ ᱫᱚ ᱛᱤᱥ ᱨᱮᱦᱚᱸ ᱵᱟᱝ ᱢᱤᱫᱚᱜᱼᱟ᱾ ᱴᱷᱤᱠ ᱚᱱᱠᱟ ᱜᱮ ᱜᱚᱝ ᱟᱠᱟᱫᱮ ᱢᱚᱦᱚᱞ ᱞᱮᱠᱟᱜᱮ ᱜᱚᱴᱟ ᱫᱤᱥᱚᱢ ᱨᱮᱱᱟᱜ ᱢᱚᱦᱚᱞ ᱦᱚᱸ ᱚᱱᱠᱟᱱ ᱜᱮᱭᱟ᱾ ᱚᱱᱟ ᱩᱭᱦᱟᱹᱨ ᱨᱮ ᱠᱩᱲᱤ ᱜᱤᱫᱽᱨᱟᱹ ᱦᱟᱜ ᱢᱚᱱᱮ ᱨᱮ ᱩᱭᱦᱟᱹᱨ ᱨᱟᱥᱟ ᱥᱮᱴᱮᱨᱟᱭ ᱦᱩᱭ ᱟᱠᱟᱱ ᱛᱮ ᱩᱭᱦᱟᱹᱨ ᱫᱚᱨᱭᱟ ᱨᱮ ᱛᱷᱤᱨ ᱠᱟᱭ ᱦᱩᱭ ᱟᱠᱟᱱᱟ᱾ ᱚᱱᱟᱛᱮ ᱱᱚᱰᱮ ᱫᱚ ᱜᱩᱢᱟᱹᱱ ᱨᱟᱥᱟ ᱠᱟᱱᱟ᱾ ᱤᱨᱟᱹᱞ ᱨᱮᱫᱚ ᱦᱤᱨᱠᱷᱟᱹ ᱨᱟᱥᱟ᱾ ᱱᱚᱝᱠᱟᱱ ᱨᱟᱥᱟ ᱛᱮᱫᱚ ᱢᱚᱱᱮ ᱨᱮᱱᱟᱜ ᱛᱷᱤᱛᱤ ᱵᱷᱟᱵᱽ ᱨᱮ ᱦᱤᱨᱠᱷᱟᱹ ᱥᱮ ᱟᱹᱲᱤᱥ ᱥᱤᱨᱡᱟᱹᱣ ᱟᱨ ᱢᱚᱱᱮ ᱠᱷᱚᱱ ᱢᱮᱫ, ᱢᱚᱪᱟ, ᱵᱚᱦᱚᱜ ᱨᱮᱦᱚᱸ ᱮᱴᱟᱜ ᱮᱴᱟᱜ ᱵᱷᱟᱵᱽ ᱥᱚᱫᱚᱨ ᱜᱚᱫᱚᱜᱼᱟ᱾ ᱚᱱᱟᱜᱮ ᱦᱤᱨᱠᱷᱟᱹ ᱨᱟᱥᱟ ᱠᱟᱱᱟ᱾ ᱡᱮᱞᱮᱠᱟ, ᱠᱟᱱᱛᱷᱟ ᱟᱲᱟᱜ ᱡᱚᱢ ᱛᱮ ᱵᱩᱨᱩ ᱞᱩᱠᱩᱭ ᱞᱮᱠᱟᱧ ᱦᱟᱨᱟ ᱞᱮᱱ ᱫᱚ᱾ ᱛᱚᱜᱚᱡ ᱮ ᱠᱟᱱ ᱫᱚ ᱴᱚᱴᱠᱚ ᱢᱚᱞᱚᱝ ᱴᱩᱢᱟᱹᱝ ᱞᱟᱭ, ᱟᱢ ᱞᱟᱹᱜᱤᱫ ᱜᱮᱪᱚᱧ ᱦᱟᱨᱟ ᱞᱮᱱ ᱫᱚ᱾ ᱱᱚᱰᱮ ᱫᱚ ᱢᱤᱫ ᱠᱩᱲᱤ ᱜᱤᱫᱽᱨᱟᱹ ᱡᱟᱶᱟᱭᱮ ᱵᱟᱝ ᱠᱩᱥᱤᱜ ᱠᱟᱱᱛᱮ ᱵᱮᱠᱩᱥᱤ ᱥᱮ ᱦᱤᱨᱠᱷᱟᱹ ᱵᱷᱟᱵᱽ ᱮ ᱥᱚᱫᱚᱨ ᱟᱠᱟᱫᱼᱟ᱾ ᱱᱚᱣᱟ ᱜᱮ ᱦᱤᱨᱠᱷᱟᱹ ᱨᱟᱥᱟ ᱫᱚ᱾ ᱟᱨᱮ ᱨᱮᱫᱚ ᱫᱩᱠ ᱨᱟᱥᱟ᱾ ᱱᱚᱝᱠᱟᱱ ᱨᱟᱥᱟ ᱨᱮᱫᱚ ᱢᱚᱱᱮ ᱵᱷᱤᱛᱤᱨ ᱨᱮ ᱩᱭᱦᱟᱹᱨ ᱡᱟᱫᱽᱜᱚᱜᱼᱟ ᱟᱨ ᱫᱤᱥᱟᱹ ᱨᱟᱠᱟᱵ ᱫᱤᱥᱟᱹ ᱟᱬᱜᱚ ᱦᱚᱢᱚᱨ ᱥᱮ ᱵᱷᱟᱵᱽᱱᱟ ᱯᱷᱚᱴᱮᱞᱚᱜᱼᱟ᱾ ᱡᱮᱞᱮᱠᱟ, ᱱᱮᱸᱜᱟᱧ ᱱᱟᱹᱯᱩᱧ ᱠᱤᱱ ᱡᱟᱱᱟᱢ ᱞᱤᱫᱤᱧ, ᱞᱚᱞᱚ ᱥᱤᱛᱩᱝ ᱨᱮᱠᱤᱱ ᱦᱟᱨᱟ ᱞᱤᱫᱤᱧ, ᱟᱹᱰᱤ ᱡᱚᱛᱚᱱ ᱛᱮᱵᱤᱱ ᱦᱟᱨᱟ ᱞᱤᱫᱤᱧ, ᱵᱟᱝ ᱵᱤᱱ ᱫᱚᱦᱚ ᱞᱤᱫᱤᱧ ᱱᱮᱸᱜᱟᱧ ᱱᱟᱹᱯᱩᱧ᱾ ᱱᱚᱰᱮ ᱠᱩᱲᱤ ᱜᱤᱫᱽᱨᱟᱹ ᱟᱜ ᱟᱭᱳ ᱵᱟᱵᱟ ᱠᱷᱚᱱ ᱵᱤᱫᱟᱹᱭ ᱠᱟᱛᱮ ᱡᱟᱶᱟᱭ ᱚᱲᱟᱜ ᱪᱟᱞᱟᱜ ᱨᱮ ᱫᱩᱠ ᱛᱷᱤᱛᱤ ᱵᱷᱟᱵᱽ ᱦᱚᱢᱚᱨ ᱨᱟᱥᱟ ᱞᱮᱠᱟᱛᱮ ᱥᱚᱫᱚᱨ ᱟᱠᱟᱱᱟ᱾ 10 ᱨᱮᱫᱚ ᱜᱩᱱ ᱢᱟᱱᱟᱣ ᱨᱟᱥᱟ᱾ ᱜᱩᱱᱢᱟᱱ ᱨᱟᱥᱟ ᱛᱮᱫ ᱡᱟᱦᱟᱸᱭᱟᱜ ᱜᱩᱱ ᱢᱮᱱᱫᱚ ᱟᱭᱳ ᱵᱟᱵᱟ, ᱵᱟᱝᱠᱷᱟᱱ ᱪᱟᱸᱫᱚ ᱵᱚᱸᱜᱟ ᱟᱨ ᱵᱟᱝᱠᱷᱟᱱ ᱯᱩᱨᱩᱫᱷᱩᱞ ᱠᱚᱣᱟᱜ ᱜᱩᱱ ᱢᱟᱱᱟᱣ ᱟᱨ ᱜᱟᱦᱟᱣ ᱨᱮᱭᱟᱜ ᱨᱟᱥᱟ ᱥᱤᱨᱡᱟᱹᱜ ᱠᱟᱛᱷᱟ ᱠᱟᱱᱟ᱾ ᱢᱮᱱᱫᱚ ᱡᱟᱦᱟᱸ ᱨᱟᱥᱟ ᱛᱮ ᱜᱩᱱᱟᱱ ᱠᱚᱣᱟᱜ ᱜᱩᱱ ᱢᱟᱱᱟᱣ ᱞᱮᱠᱟᱱ ᱨᱟᱥᱟ ᱞᱟᱹᱭᱩᱜᱚᱜᱼᱟ, ᱚᱱᱟᱜᱮ ᱜᱩᱱ ᱢᱟᱱᱟᱣ ᱨᱟᱥᱟ ᱫᱚ᱾ ᱡᱮᱞᱮᱠᱟ, ᱚᱠᱚᱭ ᱢᱮᱫᱚᱭ ᱫᱟᱨᱟᱭ ᱠᱟᱱᱦᱚ ᱚᱛ ᱰᱤᱜᱤᱨ ᱰᱤᱜᱤᱨ, ᱦᱟᱞᱮ ᱥᱮᱨᱢᱟ ᱵᱟᱨᱟᱝ ᱵᱟᱨᱟᱝ᱾ ᱢᱟᱨᱟᱝ ᱫᱮᱣᱟᱭᱟᱜ ᱫᱟᱨᱟᱭ ᱠᱟᱱᱦᱚ ᱚᱛ ᱢᱟ ᱰᱤᱜᱤᱨ ᱰᱤᱜᱤᱨ, ᱦᱟᱞᱮ ᱥᱮᱨᱢᱟ ᱵᱟᱨᱟᱝ ᱵᱟᱨᱟᱝ᱾ ᱱᱚᱰᱮ ᱫᱚ ᱢᱟᱨᱟᱝ ᱫᱮᱣᱟᱭ ᱥᱮ ᱥᱤᱧ ᱪᱟᱸᱫᱚᱣᱟᱜ ᱜᱩᱱ ᱢᱟᱱᱟᱣ ᱥᱮ ᱜᱟᱦᱟᱣ ᱦᱩᱭ ᱟᱠᱟᱱᱟ, ᱚᱱᱟᱛᱮ ᱱᱚᱣᱟ ᱫᱚ ᱜᱩᱱ ᱢᱟᱱᱟᱣ ᱨᱟᱥᱟ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾